15 ᱡᱩᱱ 2020 ᱥᱟᱹᱦᱤᱛ ᱩᱭᱦᱟᱹᱨ ᱦᱤᱡᱩᱜᱼᱟ, ᱚᱱᱟ ᱚᱠᱛᱚ ᱨᱮ ᱵᱷᱟᱨᱚᱛ ᱟᱨ ᱪᱤᱱ ᱢᱩᱫᱽᱨᱮ ᱢᱟᱨᱟᱝ ᱞᱟᱹᱲᱦᱟᱹᱭ ᱦᱩᱭ ᱞᱮᱱ ᱛᱟᱦᱮᱸᱫ᱾ ᱢᱮᱱᱫᱚ ᱚᱱᱟ ᱚᱠᱛᱚ ᱨᱮᱱᱟᱜ ᱡᱟᱦᱟᱸ LAC ᱨᱮ ᱞᱟᱹᱲᱦᱟᱹᱭ ᱦᱩᱭ ᱞᱮᱱ ᱛᱟᱦᱮᱸᱫ, ᱚᱱᱟ ᱚᱠᱛᱚ ᱨᱮᱜᱮ ᱡᱤᱭᱟᱹᱛ ᱞᱮᱱ ᱛᱟᱦᱮᱱᱮ ᱥᱟᱱᱛᱟᱲᱤ ᱵᱤᱨ ᱵᱟᱱᱴᱟ ᱵᱤᱥᱮᱯ ᱜᱚᱱᱮᱥ ᱦᱟᱸᱥᱫᱟ᱾ ᱛᱮᱦᱮᱧ ᱦᱚᱸ 15 ᱡᱩᱱ ᱠᱟᱱᱟ, ᱢᱮᱱᱫᱚ ᱛᱮᱦᱮᱧ ᱵᱤᱨ ᱵᱟᱱᱴᱟ ᱜᱚᱱᱮᱥ ᱦᱟᱸᱥᱫᱟ ᱦᱟᱜ ᱡᱤᱭᱟᱹᱛ ᱢᱟᱦᱟ᱾ ᱛᱮᱦᱮᱧ ᱟᱡᱟᱜ ᱡᱤᱭᱟᱹᱛ ᱢᱟᱦᱟ ᱨᱮ ᱥᱟᱱᱟᱢ ᱫᱤᱥᱚᱢ ᱡᱟᱠᱟᱛ ᱨᱮᱱ ᱦᱚᱲ ᱠᱚ ᱩᱭᱦᱟᱹᱨ ᱟᱠᱟᱫᱮᱭᱟ ᱩᱱᱤ᱾ ᱡᱷᱟᱲᱠᱷᱚᱸᱰ ᱨᱮᱱᱟᱜ ᱵᱟᱦᱨᱟᱜᱚᱰᱟ ᱴᱚᱴᱷᱟ ᱨᱮᱱᱟᱜ ᱠᱚᱥᱟᱯᱷᱟᱲᱤ ᱟᱹᱛᱩ ᱨᱮ ᱱᱚᱣᱟ ᱵᱟᱵᱚᱛ ᱢᱤᱫᱴᱟᱝ ᱫᱩᱯᱲᱩᱵ ᱦᱚᱸ ᱦᱩᱭ ᱥᱟᱹᱛ ᱞᱮᱱᱟ᱾ ᱟᱨ ᱚᱱᱟ ᱥᱟᱶ ᱥᱟᱶᱛᱮ ᱛᱮᱦᱮᱧ ᱟᱡ ᱢᱟᱹᱱ ᱟᱸᱡᱽᱞᱮ ᱦᱚᱸᱠᱚ ᱪᱟᱞ ᱟᱠᱟᱫᱮᱭᱟ᱾ ᱜᱟᱯᱟᱞᱢᱟᱨᱟᱣ ᱴᱷᱟᱶ ᱨᱮ ᱱᱚᱣᱟ ᱠᱚ ᱴᱷᱟᱲᱚ ᱜᱚᱴᱟ ᱞᱮᱫ ᱛᱟᱦᱮᱸᱫ, ᱜᱟᱯᱟ, ᱢᱮᱱᱫᱚ ᱫᱟᱨᱟᱭ ᱠᱟᱱ 16 ᱡᱩᱱ ᱦᱤᱞᱳᱜ ᱜᱚᱱᱮᱥ ᱦᱟᱸᱥᱫᱟ ᱦᱟᱜ ᱢᱩᱴᱷᱟᱹᱱ ᱠᱚ ᱩᱰᱷᱟᱹᱣ ᱥᱟᱹᱜᱩᱱᱟ᱾ ᱟᱨ ᱚᱱᱟ ᱥᱟᱶ ᱥᱟᱶᱛᱮ ᱚᱸᱰᱮ ᱡᱤᱭᱟᱹᱛ ᱢᱟᱦᱟ ᱦᱚᱸᱠᱚ ᱢᱟᱱᱟᱣ ᱵᱟᱛᱟᱣᱟ᱾ ᱟᱨ ᱚᱱᱟ ᱡᱩᱫᱤ ᱱᱤᱛᱚᱜ ᱦᱤᱥᱟᱹᱵ ᱛᱮ ᱧᱮᱞ ᱦᱩᱭᱩᱜ ᱠᱷᱟᱱ ᱫᱚ, ᱡᱟᱦᱟᱸ ᱪᱮᱫ ᱠᱷᱚᱵᱚᱨ ᱠᱚ ᱥᱟᱢᱟᱝ ᱨᱮ ᱦᱮᱡ ᱟᱠᱟᱱᱟ, ᱠᱤᱪᱷᱩ ᱫᱤᱱ ᱢᱟᱲᱟᱝ ᱨᱮ ᱩᱪᱷᱟᱹᱱ ᱞᱮᱱ ᱛᱟᱦᱮᱸᱫ ᱟᱡ ᱧᱩᱛᱩᱢ ᱛᱮ ᱟᱡᱟᱜ ᱡᱤᱭᱚᱱ ᱠᱟᱹᱦᱱᱤ ᱤᱫᱤ ᱠᱟᱛᱮᱫ ᱢᱤᱫᱴᱟᱝ ᱥᱟᱱᱛᱟᱲᱤ ᱯᱷᱤᱞᱢ ᱦᱚᱸ ᱵᱮᱱᱟᱜ ᱠᱟᱱᱟ᱾ ᱚᱱᱟ ᱠᱚᱨᱮᱱᱟᱜ ᱩᱰᱷᱟᱹᱣ ᱥᱟᱹᱜᱩᱱ ᱠᱟᱹᱢᱤ ᱦᱚᱨᱟ ᱦᱚᱸ, ᱠᱷᱚᱵᱚᱨ ᱠᱷᱚᱱ ᱱᱚᱣᱟ ᱦᱚᱸ ᱵᱟᱲᱟᱭ ᱧᱟᱢ ᱟᱠᱟᱱᱟ, ᱚᱱᱟ ᱩᱰᱷᱟᱹᱣ ᱥᱟᱹᱜᱩᱱ ᱠᱟᱹᱢᱤ ᱦᱚᱨᱟ, ᱚᱱᱟ ᱨᱮᱱᱟᱜ ᱯᱳᱥᱴᱟᱨ ᱩᱰᱷᱟᱹᱣ ᱥᱟᱹᱜᱩᱱ ᱠᱟᱹᱢᱤ ᱦᱚᱨᱟ ᱦᱚᱸ ᱜᱟᱯᱟ ᱦᱩᱭᱩᱜᱼᱟ ᱢᱮᱱᱛᱮ᱾ ᱚᱸᱰᱮ ᱥᱮᱴᱮᱨ ᱛᱟᱦᱮᱸ ᱠᱟᱱ ᱛᱟᱦᱮᱱᱮ ᱛᱮᱦᱮᱧᱟᱜ ᱫᱩᱯᱲᱩᱵ ᱨᱮ MLA Samir Kumar Mohanty, BDO, ᱚᱱᱟ ᱥᱟᱶᱛᱮ ᱚᱱᱟ ᱴᱚᱴᱷᱟ ᱨᱮᱱ CO, ᱟᱨ ᱚᱱᱟ ᱥᱟᱶᱛᱮ ᱟᱹᱛᱩ ᱦᱚᱲ ᱠᱚᱠᱚ ᱛᱟᱦᱮᱸ ᱠᱟᱱ ᱛᱟᱦᱮᱸᱫ᱾ ᱟᱨ ᱜᱚᱱᱮᱥ ᱦᱟᱸᱥᱫᱟ ᱜᱷᱟᱨᱚᱸᱡᱽ ᱦᱚᱲ ᱠᱚᱦᱚᱸ ᱠᱚ ᱛᱟᱦᱮᱸ ᱠᱟᱱ ᱛᱟᱦᱮᱸᱫ᱾ ᱟᱨ ᱡᱩᱫᱤ ᱧᱮᱞ ᱦᱩᱭᱩᱜ ᱠᱷᱟᱱ ᱫᱚ, ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸ ᱜᱟᱯᱟ ᱚᱸᱰᱮ ᱦᱤᱡᱩᱜ ᱨᱮᱱᱟᱜ ᱠᱟᱹᱢᱤ ᱦᱚᱨᱟ ᱢᱮᱱᱟᱜ ᱟᱠᱟᱫᱼᱟ, ᱢᱮᱱᱫᱚ ᱚᱸᱰᱮ ᱥᱮᱴᱮᱨ ᱫᱟᱲᱮᱭᱟᱜᱼᱟᱭ ᱢᱮᱱᱛᱮ ᱠᱷᱚᱵᱚᱨ ᱠᱚᱨᱮ ᱠᱷᱚᱱ ᱵᱟᱲᱟᱭ ᱠᱟᱱᱟ᱾ ᱜᱟᱯᱟ ᱱᱚᱣᱟ ᱠᱚ ᱴᱷᱟᱹᱣᱠᱟᱹ ᱥᱟᱺᱦᱤᱡ ᱛᱮ ᱵᱟᱲᱟᱭᱚᱜᱼᱟ᱾ ᱥᱚᱦᱤᱫ ᱟᱠᱟᱱ ᱠᱤᱱ ᱜᱚᱱᱮᱥ ᱦᱟᱸᱥᱫᱟ ᱛᱤᱠᱤᱱᱟᱜ ᱢᱩᱴᱷᱟᱹᱱ NH 33 ᱡᱟᱯᱟᱜ ᱵᱟᱸᱥᱫᱟ ᱟᱹᱛᱩ ᱨᱮ ᱛᱷᱟᱯᱚᱱ ᱟᱠᱟᱱᱟ᱾ ᱚᱱᱟ ᱦᱚᱸ ᱩᱫᱽᱜᱷᱟᱴᱚᱱᱚᱜᱼᱟ ᱥᱮ ᱩᱰᱷᱟᱹᱣ ᱥᱟᱹᱨᱤᱜᱼᱟ᱾ ᱟᱨ ᱠᱚᱥᱟᱯᱩᱞᱤᱭᱟᱹ ᱟᱹᱛᱩ ᱨᱮ ᱩᱱᱠᱤᱱᱟᱜ ᱥᱢᱟᱨᱚᱠ ᱥᱛᱷᱚᱞ ᱥᱮ ᱩᱱᱠᱤᱱ ᱡᱟᱦᱟᱸ ᱨᱮᱵᱚᱱ ᱚᱲᱟᱜ ᱵᱚᱱ ᱵᱮᱱᱟᱣ ᱟᱠᱟᱫ ᱠᱤᱱᱟ, ᱚᱸᱰᱮ ᱱᱟᱦᱟᱜ ᱢᱤᱫᱴᱟᱝ ᱯᱟᱨᱠ ᱵᱮᱱᱟᱣ ᱟᱠᱟᱱᱟ᱾ ᱥᱢᱟᱨᱚᱠ ᱥᱛᱷᱚᱞ ᱨᱮ ᱯᱟᱨᱠ ᱩᱱᱠᱤᱱ ᱧᱩᱛᱩᱢ ᱛᱮ, ᱚᱱᱟ ᱦᱚᱸ ᱮᱱᱦᱤᱞᱳᱜ ᱩᱰᱷᱟᱹᱣ ᱥᱟᱹᱨᱤᱜᱼᱟ᱾ ᱩᱫᱽᱜᱷᱟᱴᱚᱱ ᱥᱟᱹᱨᱤᱜᱼᱟ᱾ ᱟᱨ ᱚᱱᱟ ᱥᱚᱦᱟᱫᱚᱛ ᱫᱤᱵᱚᱥ ᱨᱮ ᱢᱩᱠᱠᱷᱚ ᱨᱩᱯ ᱛᱮ ᱡᱷᱟᱲᱠᱷᱚᱸᱰ ᱫᱤᱥᱚᱢ ᱨᱤᱱᱤᱡ ᱥᱮ ᱡᱷᱟᱲᱠᱷᱚᱸᱰ ᱯᱚᱱᱚᱛ ᱨᱤᱱᱤᱡ ᱢᱩᱠᱠᱷᱚᱢᱚᱱᱛᱨᱤ ᱢᱟᱱᱚᱛᱟᱱ ᱦᱮᱢᱚᱱᱛ ᱥᱚᱨᱮᱱ ᱜᱚᱢᱠᱮ ᱛᱤᱠᱤᱱ ᱠᱤᱱ ᱥᱚᱦᱚᱨ ᱥᱮᱴᱮᱨᱚᱜ ᱠᱟᱱᱟ᱾ ᱩᱱᱠᱤᱱᱟᱜ ᱥᱟᱹᱜᱩᱱ ᱛᱤ ᱛᱮᱜᱮ ᱱᱟᱦᱟᱜ ᱢᱩᱨᱛᱤ ᱦᱚᱸ ᱚᱱᱟᱵᱚᱨᱚᱱᱚᱜᱼᱟ᱾ गणेश हांसदा इस मूर्ति के लिए एक रत्न थे और जिन्होंने देश का सम्मान बढ़ाया है, देश का मान और प्रतिष्ठा को बढ़ाया और इतिहास को स्वर्णाक्षर में लिखने का काम किया। और उनका सम्मान के लिए, क्योंकि आपको मालूम है कि झारखंड मुक्ति मोर्चा एक ऐसा पार्टी है जो 1 जनवरी से 25 दिसंबर तक सिर्फ शहीदों को सम्मान देने का ही काम करता है। 1 जनवरी गोवा से, आपका खरसवां गोलीकांड से हम लोग शुरू करते हैं और 25 दिसंबर निर्मल महतो का ये में हम लोग उसको समाप्त करते हैं। और सीएम काफ़ी गंभीर है और काफ़ी संवेदनशील है, और वो निश्चित रूप से आएंगे। और गांव-गांव में सीएम को देखने का, उनका मुंह से दो बात सुनने का, क्योंकि सीएम के साथ-साथ दिसम गुरु शिबू सोरेन का नाम भी जुड़ा हुआ है। ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱥᱟᱱᱛᱤᱯᱩᱨ ᱨᱮᱱᱟᱜ ᱥᱚᱢᱵᱟᱭ ᱥᱚᱢᱤᱛᱤ ᱦᱚᱞ ᱨᱮ 98 ᱜᱚᱴᱟᱝ ᱯᱟᱹᱴᱷᱩᱣᱟᱹ ᱥᱟᱨᱦᱟᱣ ᱠᱚ ᱪᱟᱞ ᱟᱠᱟᱫ ᱠᱚᱣᱟ᱾ ᱩᱱᱠᱩ ᱥᱟᱱᱟᱢ ᱯᱟᱹᱴᱷᱩᱣᱟᱹ ᱠᱚᱫᱚ ᱯᱷᱟᱥᱴ ᱰᱤᱵᱤᱡᱚᱱ ᱛᱮᱠᱚ ᱯᱟᱥ ᱟᱠᱟᱫ ᱛᱟᱦᱮᱸᱱ, ᱚᱱᱟ ᱠᱷᱟᱹᱛᱤᱨ ᱩᱱᱠᱩ ᱥᱟᱨᱦᱟᱣ ᱪᱟᱞ ᱥᱟᱶ ᱥᱟᱶᱛᱮ 2000 ᱠᱟᱛᱮᱱ ᱠᱟᱹᱣᱰᱤ ᱜᱚᱲᱚ ᱦᱚᱸᱠᱚ ᱮᱢ ᱟᱠᱟᱫ ᱠᱚᱣᱟ᱾ ᱱᱚᱣᱟ ᱥᱟᱨᱦᱟᱣ ᱪᱟᱞ ᱠᱟᱹᱢᱤ ᱦᱚᱨᱟ ᱨᱮ ᱟᱹᱰᱤᱜᱟᱱ ᱠᱚᱞᱮᱡᱽ ᱨᱤᱱ ᱢᱟᱪᱮᱛ ᱠᱚᱦᱚᱸ ᱦᱮᱡ ᱥᱮᱴᱮᱨ ᱠᱚ ᱛᱟᱦᱮᱸ ᱠᱟᱱ ᱛᱟᱦᱮᱸᱱ᱾ ᱢᱮᱱᱠᱷᱟᱱ ᱡᱷᱚᱛᱚ ᱠᱷᱚᱱ ᱢᱤᱫ ᱦᱤᱥᱟᱹᱵ ᱛᱮ ᱫᱩᱠ ᱨᱮᱱᱟᱜ ᱠᱟᱛᱷᱟ ᱛᱟᱦᱮᱸ ᱠᱟᱱᱟ, ᱡᱟᱦᱟᱸ 99 ᱡᱚᱱ ᱯᱟᱹᱴᱷᱩᱣᱟᱹ ᱠᱚ ᱛᱟᱦᱮᱸ ᱠᱟᱱ ᱛᱟᱦᱮᱸᱱ, ᱩᱱᱠᱩ ᱢᱩᱫᱽᱨᱮ ᱮᱠᱷᱮᱱ ᱢᱮᱱᱫᱚ ᱢᱤᱫ ᱦᱚᱲ ᱥᱩᱢᱩᱝ ᱜᱮ ᱚᱸᱰᱮ ᱵᱟᱭ ᱥᱮᱴᱮᱨ ᱫᱟᱲᱮᱭᱟᱜ ᱛᱟᱦᱮᱸᱫ, ᱡᱟᱦᱟᱸᱭ ᱦᱚᱸ ᱯᱩᱭᱞᱩ ᱰᱤᱵᱤᱡᱚᱱᱮ ᱦᱟᱢᱮᱴ ᱞᱮᱫ ᱛᱟᱦᱮᱸᱫ, ᱯᱷᱟᱥᱴ ᱰᱤᱵᱤᱡᱚᱱᱮ ᱦᱟᱢᱮᱴ ᱞᱮᱫ ᱛᱟᱦᱮᱸᱫ᱾ ᱱᱚᱣᱟ ᱢᱤᱫᱴᱟᱝ ᱱᱟᱯᱟᱭ ᱥᱟᱨᱦᱟᱣ ᱪᱟᱞ ᱠᱟᱹᱢᱤ ᱦᱚᱨᱟ ᱠᱟᱱ ᱛᱟᱦᱮᱸᱫ, ᱡᱟᱦᱟᱸᱛᱮ ᱯᱟᱹᱴᱷᱩᱣᱟᱹ ᱠᱚ ᱞᱟᱦᱟ ᱥᱮᱱ ᱟᱨᱦᱚᱸ ᱯᱟᱲᱦᱟᱜ ᱞᱟᱹᱜᱤᱫ ᱫᱤᱞ ᱫᱟᱲᱮ ᱠᱚ ᱧᱟᱢ᱾ আজি আমি 14 নং চিৰাং ব্লক কমিটি OPPৰ দ্বাৰা আজি আমি আমাৰ সমষ্টিত 79 জন যে আমাৰ ল'ৰা ছোৱালী তেখেতসকলে মেট্ৰিকত ফাৰ্ষ্ট ডিভিজন পাইছে আৰু ফাৰ্ষ্ট ডিভিজন হোৱা ল'ৰা ছোৱালীক আমি 10 জনীয়া এটা টপ 10 আমি বাছনি কৰিছোঁ। আমি আশা কৰিছোঁ আমাৰ অঞ্চলত তেখেতসকলে এদিন ভাল নাগৰিক হ'ব লাগিব। হ'ব কাৰণে আমি তেখেতসকলৰ নিশ্চয় এটা career counselling and motivational program আমি ল'বলৈ বাধ্য হৈছোঁ। আশা কৰিছোঁ আমি আগন্তুক সময়ত তেখেতসকলে নিশ্চয় এজন এজন ভাল মানুহ হ'ব। ᱛᱮᱦᱮᱧ ᱫᱚ ᱱᱚᱰᱮ ᱦᱩᱭᱱᱟ ᱟᱵᱚ ᱱᱚᱣᱟ ᱥᱚᱧᱪᱤᱛ ᱰᱟᱦᱟᱨ ᱡᱷᱩᱨᱤ ᱠᱷᱚᱱ ᱨᱟᱹᱱᱤ ᱫᱟᱥᱟ ᱦᱟᱹᱵᱤᱡ ᱨᱮ ᱢᱤᱫᱴᱮᱱ ᱯᱟᱹᱴᱷᱩᱣᱟᱹ ᱜᱤᱫᱽᱨᱟᱹ ᱠᱚ ᱛᱮᱦᱮᱧ ᱫᱚ ᱛᱤᱱᱟᱹᱜ ᱠᱚ ᱯᱟᱲᱦᱟᱜ ᱠᱟᱱ ᱜᱤᱫᱽᱨᱟᱹ, ᱢᱟᱱᱮ ᱵᱤᱰᱟᱹᱣ ᱠᱚ ᱮᱢ ᱞᱮᱫ, ᱟᱨ ᱩᱱᱠᱩ ᱠᱚ ᱜᱤᱫᱽᱨᱟᱹ ᱛᱮᱦᱮᱧᱟᱜ ᱫᱤᱱ ᱨᱮ ᱥᱟᱨᱦᱟᱣ ᱠᱚ ᱮᱢᱟ ᱠᱚᱣᱟ᱾ ᱟᱨ ᱚᱱᱟ ᱵᱷᱤᱛᱤᱨ ᱨᱮ 79 ᱡᱚᱱ ᱨᱮ ᱠᱚ ᱛᱟᱦᱮᱸ ᱠᱟᱱ ᱨᱮ, ᱩᱱᱟᱹᱜ ᱰᱤᱴᱮᱞ ᱵᱟᱹᱧ ᱵᱟᱲᱟᱭᱟ, ᱮᱱ ᱦᱤᱞᱳᱜ 79 ᱡᱚᱱ ᱨᱮ 10 ᱡᱚᱱ ᱫᱚ ᱯᱷᱟᱥᱴ ᱰᱤᱵᱷᱤᱡᱚᱱ ᱠᱚ ᱛᱟᱦᱮᱸ ᱠᱟᱱᱟ᱾ ᱟᱨ ᱥᱟᱨᱮᱡ ᱥᱚᱨᱤ, ᱤᱱᱟᱹ ᱛᱟᱭᱚᱢ ᱨᱮ, ᱤᱱᱟᱹ ᱢᱟᱲᱟᱝ ᱨᱮ ᱢᱤᱫᱴᱟᱝ ᱵᱷᱩᱞ ᱞᱮᱫᱟ, ᱴᱷᱤᱠ ᱦᱤᱡᱩᱜ ᱠᱟᱱᱟ ᱡᱮ 79 ᱡᱚᱱ ᱨᱮ ᱴᱚᱯ ᱨᱮᱝᱠ ᱛᱟᱦᱮᱸ ᱠᱟᱱᱟ 10 ᱡᱚᱱ, ᱟᱨ ᱵᱟᱹᱠᱤ ᱫᱚ ᱯᱷᱟᱥᱴ ᱰᱤᱵᱷᱤᱡᱚᱱ ᱠᱚ ᱛᱟᱦᱮᱸ ᱠᱟᱱᱟ᱾ ᱟᱨ ᱡᱚᱛᱚ ᱛᱮ ᱛᱤᱱᱟᱹᱜ ᱠᱚ ᱛᱟᱦᱮᱸ ᱠᱟᱱᱟ? 79 ᱡᱚᱱ ᱠᱚ ᱛᱟᱦᱮᱸ ᱠᱟᱱᱟ᱾ ᱢᱟᱨᱟᱝ ᱯᱮᱲᱟ ᱞᱮᱠᱟᱛᱮ ᱚᱠᱚᱭ ᱠᱚ ᱛᱟᱦᱮᱸ ᱠᱟᱱᱟ? ᱟᱨ ᱱᱚᱰᱮᱱᱤᱡ ᱪᱮᱨᱟᱝ ᱡᱮᱞᱟ ᱨᱮᱱ ᱞᱮᱠᱟᱛᱮ ᱯᱤᱮᱢ ᱞᱮᱠᱟᱛᱮ ᱫᱚ ᱤᱭᱟᱹ ᱛᱟᱦᱮᱸ ᱠᱟᱱᱟ, ᱨᱚᱧᱡᱤᱛ ᱵᱚᱥᱚᱱᱛᱚ ᱛᱟᱦᱮᱸ ᱠᱟᱱᱟ᱾ ᱟᱨ ᱥᱟᱶᱛᱮ ᱱᱚᱣᱟ ᱵᱞᱚᱠ ᱨᱮᱱ ᱠᱚ ᱛᱟᱦᱮᱸ ᱠᱟᱱᱟ, ᱢᱤᱫ ᱠᱟᱹᱴᱤᱡ ᱯᱨᱮᱥᱤᱰᱮᱱᱴ ᱠᱚ, ᱟᱨ ᱥᱟᱶᱛᱮ ᱨᱟᱡᱽ ᱦᱚᱸᱠᱚ ᱛᱟᱦᱮᱸ ᱠᱟᱱᱟ, ᱨᱟᱡᱽ ᱦᱚᱸᱠᱚ ᱛᱟᱦᱮᱸ ᱠᱟᱱᱟ᱾ ᱥᱟᱶᱛᱮ ᱱᱚᱰᱮ ᱵᱟᱰᱟᱭ ᱨᱮ ᱧᱮᱞ ᱞᱮᱱᱟ ᱡᱮ 2000 ᱠᱟᱛᱮ ᱠᱟᱹᱣᱰᱤ ᱴᱟᱠᱟ ᱠᱚ ᱮᱢᱟ ᱠᱚᱣᱟ, ᱟᱨ ᱥᱟᱶᱛᱮ ᱥᱟᱨᱦᱟᱣ ᱠᱚ ᱪᱟᱞᱟᱫ ᱠᱚᱣᱟ, ᱟᱵᱚᱣᱟᱜ ᱟᱨᱱᱟᱭ ᱜᱟᱢᱪᱷᱟ ᱛᱮ ᱥᱟᱨᱦᱟᱣ ᱠᱚ ᱪᱟᱞᱟᱫ ᱠᱚᱣᱟ᱾ ᱱᱤᱭᱟᱹ ᱜᱮᱠᱚ ᱵᱤᱱᱛᱤ ᱟᱠᱚᱣᱟ ᱡᱟᱛᱮ ᱦᱤᱡᱩᱜ ᱠᱟᱱ ᱫᱤᱱ ᱨᱮ ᱡᱟᱛᱮ ᱟᱠᱚ ᱯᱟᱹᱴᱷᱩᱣᱟᱹ ᱠᱩᱲᱤ ᱠᱚᱲᱟ ᱜᱤᱫᱽᱨᱟᱹ ᱠᱚ ᱚᱞᱚᱜ ᱡᱟᱛᱮ ᱯᱟᱲᱦᱟᱜ ᱡᱤᱵᱚᱱ ᱨᱮᱠᱚ ᱞᱟᱦᱟ ᱫᱟᱲᱮᱭᱟᱜ, ᱡᱟᱛᱮ ᱢᱤᱢᱤᱫ ᱥᱮᱫ ᱞᱟᱦᱟ ᱫᱤᱥᱚᱢ ᱥᱮ ᱥᱚᱢᱟᱡᱽ ᱨᱮ ᱠᱟᱹᱢᱤ ᱞᱟᱦᱟ ᱫᱟᱲᱮᱭᱟᱜ ᱞᱟᱹᱜᱤᱫ ᱛᱮ ᱚᱱᱠᱟᱱᱟᱜ ᱠᱟᱹᱢᱤ ᱦᱚᱨᱟ ᱠᱚ ᱫᱟᱭᱤᱛᱛᱚ ᱠᱚ ᱮᱢᱟ, ᱵᱷᱟᱨ ᱠᱚ ᱮᱢᱟ ᱠᱚᱣᱟ ᱟᱨᱠᱤ᱾ ᱴᱷᱤᱠ ᱜᱮᱭᱟ, ᱛᱮᱦᱮᱧ ᱱᱚᱰᱮ 79 ᱡᱚᱱ ᱨᱮ ᱟᱵᱚ ᱥᱟᱱᱛᱟᱲ ᱜᱤᱫᱽᱨᱟᱹ ᱫᱚ ᱢᱤᱫ ᱦᱚᱲ ᱜᱮ ᱯᱷᱟᱥᱴ ᱰᱤᱵᱷᱤᱡᱚᱱ ᱮ ᱛᱟᱦᱮᱸ ᱠᱟᱱ ᱛᱟᱵᱚᱱᱟ᱾ ᱪᱮᱫᱟᱜ ᱟᱹᱰᱤ ᱫᱩᱠ ᱨᱮᱭᱟᱜ ᱠᱟᱛᱷᱟ ᱠᱟᱱᱟ᱾ ᱥᱟᱹᱨᱤᱜᱮ ᱞᱟᱹᱭ ᱞᱮᱠᱷᱟᱱ ᱥᱟᱧᱪᱤᱯᱩᱨ, ᱫᱮᱣᱥᱩᱨᱤ ᱟᱨ ᱫᱟᱜ ᱫᱚ ᱟᱹᱰᱤ ᱢᱟᱨᱟᱝ ᱦᱚᱲ ᱟᱹᱛᱩ ᱠᱟᱱᱟ ᱟᱨ ᱟᱹᱰᱤ ᱢᱟᱨᱟᱝ ᱮᱞᱟᱠᱟ ᱠᱟᱱ ᱜᱮᱭᱟ᱾